ᱥᱟᱱᱟᱢ ᱠᱚᱜᱮ ᱥᱟᱹᱜᱩᱱ ᱜᱚᱰ ᱟᱨ ᱡᱚᱦᱟᱨ᱾ ᱨᱟᱸᱜᱟ ᱫᱟᱹᱦᱲᱤ ᱚᱯᱷᱤᱥᱤᱭᱟᱞᱤ ᱤᱭᱩᱴᱩᱵᱽ ᱪᱮᱱᱮᱞ ᱯᱟᱦᱴᱟ ᱠᱷᱚᱱᱟᱜ ᱤᱧ ᱜᱮ ᱟᱯᱮ ᱠᱚ ᱥᱩᱵᱷᱚᱞᱚᱠᱷᱢᱤ ᱴᱩᱰᱩ᱾ ᱫᱮᱞᱟ ᱵᱚᱱ ᱛᱮᱦᱮᱧᱟᱜ ᱠᱷᱚᱵᱚᱨ ᱟᱨ ᱠᱟᱹᱢᱤ ᱦᱚᱨᱟ ᱡᱷᱚᱛᱚ ᱠᱚᱛᱮ ᱵᱚᱱ ᱧᱮᱞ ᱥᱟᱸᱜᱮᱭᱟ᱾ ᱛᱮᱦᱮᱧ ᱥᱮᱴᱮᱨ ᱦᱩᱭ ᱠᱟᱱᱟ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱥᱚᱨᱟᱲᱤ ᱵᱷᱟᱥᱟ ᱛᱮ᱾ ᱛᱮᱦᱮᱧ ᱱᱚᱰᱮ ᱟᱹᱰᱤᱜᱟᱱ ᱵᱤᱱᱤᱰᱤᱭᱟᱹ ᱢᱮᱱᱟᱜ ᱠᱚᱣᱟ ᱥᱤᱛᱩᱝ ᱠᱷᱮᱯ ᱨᱮᱠᱚ ᱮᱢ ᱞᱟᱹᱜᱤᱫ᱾ ᱛᱚ ᱩᱱᱠᱩᱣᱟᱜ ᱩᱯᱨᱩᱢ ᱵᱚᱱ ᱦᱟᱛᱟᱣᱟ ᱯᱩᱭᱞᱩ ᱨᱮ, ᱚᱱᱟᱛᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱵᱚᱱ ᱠᱩᱞᱤ ᱠᱚᱣᱟ ᱱᱚᱰᱮᱱ ᱠᱚ ᱪᱮᱛᱮᱫᱤᱭᱟᱹ, ᱛᱚ ᱩᱱᱠᱩ ᱴᱷᱮᱱ ᱵᱚᱱ ᱥᱮᱱᱚᱜᱼᱟ᱾ ᱵᱤᱴᱤ, ᱟᱢᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱢᱤᱛᱟ ᱢᱩᱨᱢᱩ᱾ ᱟᱹᱞᱤᱧ ᱫᱚ ᱰᱮᱵᱩᱨᱵᱚᱱ ᱠᱷᱚᱱ ᱞᱤᱧ ᱦᱤᱡᱩᱜ ᱠᱟᱱᱟ᱾ ᱟᱨ ᱛᱤᱱᱟᱹᱜ ᱪᱟᱱᱟᱪ ᱨᱮᱵᱤᱱ ᱯᱟᱲᱦᱟᱜ? ᱞᱟᱛᱟᱨ ᱪᱟᱱᱟᱪ ᱨᱮ᱾ ᱟᱪᱪᱷᱟ, ᱟᱨ ᱯᱚᱨᱮ ᱮᱠᱡᱟᱢ ᱵᱟᱠᱷᱨᱟ ᱪᱮᱫ ᱞᱮᱠᱟ ᱵᱤᱱ ᱯᱨᱤᱯᱮᱭᱟᱨ ᱵᱤᱱ ᱦᱟᱛᱟᱣᱟ? ᱮᱠᱡᱟᱢ ᱵᱟᱠᱷᱨᱟ ᱯᱨᱤᱯᱮᱭᱟᱨ ᱞᱤᱧ ᱦᱟᱛᱟᱣᱮᱫ ᱜᱮᱭᱟ, ᱟᱨ ᱪᱮᱥᱴᱟ ᱞᱤᱧ ᱞᱟᱜᱟᱣ ᱠᱟᱜᱼᱟ ᱪᱤᱠᱟᱹᱛᱮ ᱵᱮᱥ ᱞᱮᱠᱟᱞᱤᱧ ᱮᱢ ᱫᱟᱲᱮᱭᱟᱜᱼᱟ᱾ ᱵᱮᱥ ᱵᱤᱱ ᱨᱮᱡᱟᱞᱴᱟ ᱢᱮᱱᱛᱮ ᱵᱤᱱ ᱞᱟᱹᱭ? ᱦᱳᱭ, ᱚᱱᱟᱞᱤᱧ ᱪᱮᱥᱴᱟ ᱟᱠᱟᱫᱼᱟ᱾ ᱟᱪᱪᱷᱟ, ᱟᱨ ᱟᱹᱵᱤᱱ ᱥᱟᱶᱨᱮ ᱛᱤᱱᱟᱹᱜ ᱠᱚ ᱦᱤᱡᱩᱜ ᱠᱟᱱᱟ? ᱟᱹᱞᱤᱧ ᱥᱟᱶᱨᱮ ᱦᱤᱡᱩᱜ ᱠᱟᱱ ᱜᱮᱭᱟ ᱠᱚ᱾ ᱟᱨ ᱡᱚᱴᱟᱣ ᱠᱚᱵᱤᱱ ᱞᱟᱹᱭ ᱟᱠᱚ ᱠᱟᱱᱟ ᱪᱮ ᱵᱟᱝ? ᱦᱚᱸ, ᱞᱟᱹᱭ ᱟᱠᱚ ᱠᱟᱱᱟᱞᱤᱧ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱩᱠᱤᱱ ᱵᱤᱴᱤ ᱛᱟᱹᱠᱤᱱᱟᱜ ᱯᱮ ᱧᱮᱞ ᱠᱮᱜᱼᱟ ᱟᱨ ᱯᱮ ᱟᱸᱡᱚᱢ ᱠᱮᱫ ᱛᱟᱵᱚᱱᱟ᱾ ᱩᱱᱠᱤᱱ ᱫᱚ ᱟᱹᱰᱤ ᱡᱳᱨ ᱱᱚᱣᱟ ᱚᱞᱪᱤᱠᱤ ᱫᱚᱨᱚᱫᱤᱭᱟᱹ, ᱟᱨ ᱛᱮᱦᱮᱧ ᱡᱟᱦᱟᱸ ᱚᱞᱪᱤᱠᱤ ᱫᱚᱨᱚᱫᱤᱭᱟᱹ ᱠᱷᱟᱹᱛᱤᱨ ᱛᱮᱦᱮᱧ ᱟᱹᱰᱤ ᱡᱳᱨᱥᱳᱨ ᱠᱤᱱ ᱪᱷᱩᱴᱟᱹᱣ ᱟᱠᱟᱱᱟ ᱚᱞᱪᱤᱠᱤ ᱯᱟᱲᱦᱟᱜ ᱞᱟᱹᱜᱤᱫ, ᱟᱨ ᱵᱮᱥ ᱠᱤᱱ ᱨᱮᱡᱟᱞᱴᱟ ᱢᱮᱱᱛᱮ ᱱᱚᱣᱟ ᱥᱤᱛᱩᱝ ᱠᱷᱮᱯ ᱵᱤᱱᱤᱰ ᱨᱮ ᱟᱹᱰᱤ ᱠᱤᱱ ᱟᱸᱥ ᱠᱤᱱ ᱫᱚᱦᱚ ᱟᱠᱟᱫᱼᱟ᱾ ᱱᱤᱛᱚᱜ ᱟᱨ ᱢᱤᱫᱴᱟᱝ ᱵᱟᱹᱵᱩ ᱜᱤᱫᱽᱨᱟᱹ ᱴᱷᱮᱱ ᱵᱚᱱ ᱥᱮᱱᱚᱜᱼᱟ, ᱩᱱᱤ ᱵᱚᱱ ᱠᱩᱞᱤᱭᱮᱭᱟ ᱟᱡᱟᱜ ᱩᱯᱨᱩᱢ᱾ ᱡᱚᱦᱟᱨ ᱜᱮ᱾ ᱟᱹᱞᱤᱧ ᱫᱚ ᱨᱚᱜᱷᱩᱱᱟᱛᱷ ᱢᱩᱨᱢᱩ᱾ ᱟᱹᱞᱤᱧᱟᱜ ᱟᱹᱛᱩ ᱧᱩᱛᱩᱢ ᱫᱚ ᱰᱩᱢᱩᱨᱵᱩᱱᱤ᱾ ᱟᱪᱪᱷᱟ, ᱟᱨ ᱛᱤᱱᱟᱹᱜ ᱪᱟᱱᱟᱪ ᱨᱮᱵᱤᱱ ᱚᱞᱚᱜ ᱠᱟᱱᱟ? ᱢᱮᱴᱨᱤᱠ᱾ ᱢᱮᱴᱨᱤᱠ᱾ ᱟᱪᱪᱷᱟ, ᱵᱟᱨ ᱠᱚ ᱫᱟᱣᱟᱱ ᱵᱤᱱ ᱨᱟᱹᱲ ᱫᱟᱲᱮᱭᱟᱜᱼᱟ? ᱦᱚᱸ᱾ ᱢᱟ ᱨᱟᱹᱲ ᱛᱟᱵᱚᱱ᱾ ᱵᱟᱨ ᱢᱤᱫ ᱟᱝ ᱵᱟᱨ, ᱵᱟᱨ ᱵᱟᱨ ᱟᱝ ᱯᱩᱱ, ᱵᱟᱨ ᱯᱮ ᱟᱝ ᱛᱩᱨᱩᱭ, ᱵᱟᱨ ᱯᱩᱱ ᱟᱝ ᱤᱨᱟᱹᱞ, ᱵᱟᱨ ᱢᱚᱬᱮ ᱟᱝ 10, ᱵᱟᱨ ᱛᱩᱨᱩᱭ ᱟᱝ 12, ᱵᱟᱨ ᱮᱭᱟᱭ ᱟᱝ 14, ᱵᱟᱨ ᱤᱨᱟᱹᱞ ᱟᱝ 16, ᱵᱟᱨ ᱟᱨᱮ ᱟᱝ 18, ᱵᱟᱨ ᱵᱟᱨ ᱟᱝ 20᱾ ᱟᱹᱰᱤ ᱟᱹᱰᱤ ᱥᱟᱨᱦᱟᱣ᱾ ᱱᱩᱠᱤᱱ ᱵᱟᱹᱵᱩ ᱜᱤᱫᱽᱨᱟᱹ ᱛᱟᱹᱠᱤᱱ ᱡᱟᱦᱳ ᱟᱹᱰᱤ ᱪᱚᱨᱚᱠ ᱠᱤᱱ ᱨᱟᱹᱲ ᱠᱮᱜᱼᱟ᱾ ᱱᱤᱛᱚᱜ ᱟᱨ ᱢᱤᱫ ᱵᱤᱴᱤ ᱜᱤᱫᱽᱨᱟᱹ ᱛᱟᱠᱚ ᱴᱷᱮᱱ ᱵᱚᱱ ᱥᱮᱱᱚᱜᱼᱟ, ᱠᱟᱹᱡ ᱩᱱᱠᱩ ᱦᱚᱸ ᱚᱠᱟ ᱞᱮᱠᱟ ᱵᱤᱱᱤᱰ ᱨᱮ ᱥᱟᱯᱲᱟᱣ ᱠᱚ ᱫᱚᱦᱚ ᱟᱠᱟᱫᱼᱟ, ᱵᱟᱝ ᱩᱱᱠᱩ ᱢᱤᱫᱴᱮᱱ ᱥᱮᱨᱮᱧ ᱵᱚᱱ ᱞᱟᱹᱭ ᱟᱠᱚᱣᱟ, ᱚᱱᱠᱟ ᱥᱮᱨᱮᱧ ᱢᱤᱫᱴᱤᱡ ᱵᱚᱱ ᱟᱸᱡᱚᱢ ᱛᱟᱠᱚᱣᱟ᱾ ᱢᱤᱫᱴᱤᱡ ᱩᱯᱨᱩᱢ ᱯᱮ ᱞᱟᱹᱭ ᱛᱟᱯᱮᱭᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱢᱟᱞᱚᱛᱤ ᱢᱩᱨᱢᱩ ᱟᱨ ᱟᱹᱞᱤᱧ ᱫᱚ ᱛᱟᱞᱟᱢᱟᱞᱟ ᱪᱟᱱᱚᱪ ᱨᱮᱞᱤᱧ ᱚᱞᱚᱜ ᱠᱟᱱᱟ᱾ ᱵᱤᱴᱤ, ᱟᱹᱵᱤᱱᱟᱜ? ᱡᱚᱦᱟᱨ ᱜᱮ, ᱟᱹᱞᱤᱧᱟᱜ ᱧᱩᱛᱩᱢ ᱫᱚ ᱜᱳᱣᱨᱤ ᱢᱩᱨᱢᱩ, ᱟᱹᱞᱤᱧ ᱫᱚ ᱦᱟᱭᱟᱨ ᱨᱮᱞᱤᱧ ᱚᱞᱚᱜ ᱠᱟᱱᱟ᱾ ᱵᱤᱴᱤ, ᱟᱹᱵᱤᱱᱟᱜ? ᱟᱹᱞᱤᱧᱟᱜ ᱧᱩᱛᱩᱢ ᱫᱚ ᱢᱚᱫᱷᱩᱢᱤᱛᱟ ᱢᱩᱨᱢᱩ ᱟᱨ ᱟᱹᱞᱤᱧ ᱫᱚ ᱦᱟᱭᱟᱨ ᱪᱟᱱᱚᱪ ᱨᱮᱞᱤᱧ ᱚᱞᱚᱜ ᱠᱟᱱᱟ᱾ ᱟᱹᱞᱤᱧᱟᱜ ᱧᱩᱛᱩᱢ ᱫᱚ ᱡᱷᱤᱞᱤ ᱨᱟᱱᱤ ᱥᱚᱨᱮᱱ, ᱟᱹᱞᱤᱧ ᱫᱚ ᱦᱟᱭᱟᱨ ᱪᱟᱱᱚᱪ ᱨᱮᱞᱤᱧ ᱚᱞᱚᱜ ᱠᱟᱱᱟ᱾ ᱢᱤᱫᱴᱮᱱ ᱞᱟᱠᱪᱟᱨ ᱥᱮᱨᱮᱧ ᱛᱟᱵᱚᱱ ᱯᱮᱥᱮ᱾ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱫ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ? ᱪᱮᱫ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ? ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱲᱟᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱫᱤᱥᱚᱢ ᱦᱚᱸ ᱤᱱᱟᱹᱜᱮ, ᱪᱟᱸᱫᱚ ᱦᱚᱸ ᱩᱱᱤᱜᱮ᱾ ᱫᱤᱥᱚᱢ ᱦᱚᱸ ᱤᱱᱟᱹᱜᱮ, ᱪᱟᱸᱫᱚ ᱦᱚᱸ ᱩᱱᱤᱜᱮ᱾ ᱵᱚᱸᱜᱟ ᱦᱚᱸ ᱤᱱᱠᱩ ᱜᱮ ᱵᱟᱠᱚ ᱟᱹᱨᱩ ᱟᱠᱟᱱ᱾ ᱵᱚᱸᱜᱟ ᱦᱚᱸ ᱤᱱᱠᱩ ᱜᱮ ᱵᱟᱠᱚ ᱟᱹᱨᱩ ᱟᱠᱟᱱ᱾ ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱ᱾ ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱ᱾ ᱚᱱᱟ ᱥᱟᱶᱛᱮ ᱟᱵᱚ ᱦᱚᱸᱵᱚᱱ ᱜᱩᱞᱟᱹᱣ ᱪᱟᱞᱟᱜ ᱠᱟᱱ᱾ ᱚᱱᱟ ᱥᱟᱶᱛᱮ ᱟᱵᱚ ᱦᱚᱸᱵᱚ ᱜᱩᱞᱟᱹᱣ ᱪᱟᱞᱟᱜ ᱠᱟᱱ᱾ ᱟᱹᱰᱤ ᱟᱹᱰᱤ ᱥᱟᱨᱦᱟᱣ᱾ ᱱᱩᱠᱩ ᱵᱤᱴᱤ ᱜᱤᱫᱽᱨᱟᱹ ᱛᱟᱠᱚ ᱥᱮᱨᱮᱧ ᱠᱚ ᱟᱸᱡᱚᱢᱟ᱾ ᱱᱤᱛᱚᱜ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱪᱟᱪᱞᱟᱣᱤᱡ ᱢᱟᱪᱮᱫ ᱵᱟᱝ ᱢᱩᱬ ᱢᱟᱪᱮᱫ ᱞᱮᱠᱟ ᱦᱟᱸᱜ ᱠᱚ ᱩᱯᱨᱩᱢ ᱟᱠᱟᱫᱮ, ᱩᱱᱤ ᱥᱟᱞᱟᱜ ᱠᱟᱹᱡ ᱵᱚᱱ ᱨᱚᱯᱚᱲᱚᱜᱼᱟ, ᱵᱟᱝ ᱵᱚᱱ ᱠᱩᱞᱤᱭᱮᱭᱟ᱾ ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱟᱪᱪᱷᱟ, ᱛᱤᱱᱟᱹᱜ ᱥᱮᱨᱢᱟ ᱦᱩᱭᱱᱟ ᱱᱚᱣᱟ ᱚᱞ ᱤᱛᱩᱱ ᱟᱥᱲᱟ ᱪᱟᱹᱞᱩ ᱟᱠᱟᱱᱟ? ᱱᱚᱣᱟ ᱫᱚ 2004 ᱠᱷᱚᱱ ᱪᱟᱹᱞᱩ ᱟᱠᱟᱱᱟ, ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱫᱚ ᱪᱟᱹᱞᱩ ᱟᱠᱟᱱᱟ᱾ ᱟᱪᱪᱷᱟ, 2004 ᱠᱷᱚᱱ ᱜᱮ ᱟᱹᱵᱤᱱ ᱫᱚ ᱢᱩᱬ ᱢᱟᱪᱮᱫ ᱢᱮᱱᱟᱜ ᱵᱤᱱᱟ? ᱦᱮᱸ, ᱟᱹᱞᱤᱧ ᱫᱚ 2004 ᱠᱷᱚᱱ ᱜᱮ ᱢᱩᱬ ᱢᱟᱪᱮᱫ ᱢᱮᱱᱟᱜ ᱞᱤᱧᱟ᱾ ᱟᱪᱪᱷᱟ, ᱚᱸᱰᱮ ᱪᱮᱛᱮᱫᱤᱭᱟᱹ ᱠᱚ ᱱᱚᱝᱠᱟ ᱛᱤᱱᱟᱹᱜ ᱰᱷᱮᱨ ᱯᱮ ᱟᱹᱜᱩᱭᱮᱫ ᱠᱚᱣᱟ? ᱪᱮᱛᱮᱫᱤᱭᱟᱹ ᱠᱚ ᱡᱟᱦᱳᱠ 100 ᱪᱮᱛᱟᱱ ᱨᱮ ᱠᱚ ᱦᱤᱡᱩᱜ ᱠᱟᱱᱟ ᱠᱚ᱾ ᱟᱪᱪᱷᱟ, ᱛᱟᱦᱚᱞᱮ ᱟᱵᱚ ᱛᱤᱱᱟᱹᱜ ᱜᱟᱱ ᱱᱤᱛ ᱟᱵᱚᱨᱮᱱ ᱢᱟᱪᱮᱫ ᱠᱚᱠᱚ ᱵᱟᱦᱟᱞ ᱦᱩᱭ ᱠᱟᱱᱟ ᱱᱚᱣᱟ ᱚᱞ ᱤᱛᱩᱱ ᱟᱥᱲᱟ ᱨᱮ? 10 ᱡᱚᱱ ᱠᱚ ᱵᱟᱦᱟᱞ ᱦᱩᱭ ᱠᱟᱱᱟ ᱠᱚ᱾ ᱟᱫᱚ ᱱᱚᱣᱟ ᱤᱛᱩᱱ ᱟᱥᱲᱟ ᱫᱚ ᱛᱤᱱᱟᱹᱜ ᱠᱷᱚᱱ ᱛᱤᱱᱟᱹᱜ ᱪᱟᱱᱟᱪ ᱫᱷᱟᱹᱵᱤᱡ ᱢᱮᱱᱟᱜᱼᱟ? ᱱᱚᱣᱟ ᱤᱛᱩᱱ ᱟᱥᱲᱟ ᱫᱚ 2004 ᱠᱷᱚᱱ ᱫᱚ ᱛᱟᱦᱮᱸ ᱠᱟᱱᱟ ᱪᱮᱛᱟᱱ ᱪᱟᱱᱟᱪ ᱟᱨ ᱞᱟᱛᱟᱨ ᱪᱟᱱᱟᱪ ᱛᱟᱦᱮᱸ ᱠᱟᱱ ᱛᱟᱦᱮᱸᱫ᱾ ᱟᱨ 2023 ᱠᱷᱚᱱ ᱫᱚ ᱱᱚᱣᱟ ᱦᱩᱭ ᱠᱟᱱᱟ ᱛᱟᱱᱟᱞᱟ ᱟᱨ ᱪᱮᱛᱟᱱ ᱛᱟᱱᱟᱞᱟ ᱟᱨ ᱥᱚᱱᱮᱨ᱾ ᱛᱟᱦᱚᱞᱮ ᱱᱚᱣᱟ ᱫᱚ ᱤᱭᱟᱹ ᱛᱮᱫᱚ ᱡᱟᱹᱥᱛᱤ ᱦᱩᱭᱩᱜ ᱠᱟᱱᱟ᱾ ᱟᱨ ᱯᱞᱟᱥ 3 ᱯᱚᱨᱮ ᱯᱤᱡᱤ ᱠᱚᱫᱚ? ᱯᱤᱡᱤ ᱠᱚᱫᱚ ᱵᱟᱝᱟ, ᱩᱱᱟᱹᱜ ᱫᱷᱟᱹᱵᱤᱡ ᱫᱚ ᱟᱹᱞᱤᱧ ᱫᱚ ᱵᱟᱞᱮ ᱨᱚᱲ ᱠᱟᱱᱟ᱾ ᱟᱫᱚ ᱚᱱᱟ ᱫᱚ ᱟᱥᱟ ᱢᱮᱱᱟᱜ ᱛᱟᱵᱤᱱᱟ ᱪᱮ ᱵᱟᱝ? ᱟᱥᱟ ᱢᱟ ᱢᱮᱱᱟᱜ ᱜᱮ ᱛᱟᱹᱞᱤᱧᱟ, ᱟᱹᱞᱤᱧ ᱞᱤᱧ ᱪᱮᱥᱴᱟᱭᱮᱫᱼᱟ ᱯᱤᱡᱤ ᱠᱚᱦᱚᱸ ᱞᱤᱧ ᱫᱚᱦᱚᱭ ᱞᱟᱹᱜᱤᱫ᱾ ᱟᱨ ᱤᱱᱟᱹ ᱯᱚᱨᱮ, ᱯᱤᱡᱤ ᱯᱚᱨᱮ ᱟᱨ? ᱯᱤᱡᱤ ᱯᱚᱨᱮ ᱫᱚ ᱦᱟᱯᱮᱱ ᱫᱤᱱ ᱨᱮ ᱧᱮᱞ ᱦᱩᱭᱩᱜᱼᱟ, ᱚᱱᱟ ᱪᱮᱥᱴᱟ ᱦᱩᱭᱩᱜᱼᱟ᱾ ᱟᱪᱪᱷᱟ, ᱟᱪᱪᱷᱟ᱾ ᱱᱚᱰᱮ ᱵᱤᱳ ᱟᱥᱮᱠᱟ ᱨᱮᱱ ᱠᱟᱹᱢᱤᱭᱟᱹ ᱠᱚᱠᱚ ᱦᱤᱡᱩᱜ ᱠᱟᱱᱟ ᱪᱮ ᱵᱟᱝ? ᱪᱟᱭᱨᱮᱛ ᱠᱚ, ᱢᱩᱬ ᱢᱟᱪᱮᱛ ᱠᱚ? ᱛᱟᱞᱟ ᱛᱟᱞᱟ ᱨᱮ ᱵᱤᱳ ᱟᱥᱮᱠᱟ ᱨᱮᱱ ᱪᱟᱭᱨᱮᱛ ᱠᱚ, ᱥᱩᱛᱨᱮᱛ ᱠᱚ, ᱯᱟᱨᱥᱮᱛ ᱠᱚ, ᱩᱱᱠᱩ ᱠᱚ ᱦᱤᱡᱩᱜ ᱠᱟᱱ ᱜᱮᱭᱟ, ᱡᱟᱦᱟᱸ ᱠᱚ ᱦᱤᱨᱤ ᱤᱫᱤᱭᱮᱫ ᱞᱮᱭᱟ ᱠᱟᱞᱮ᱾ ᱚᱠᱟ ᱞᱮᱠᱟ ᱪᱮᱛᱮᱫᱤᱭᱟᱹ ᱠᱚ ᱚᱠᱟ ᱞᱮᱠᱟ ᱠᱚ ᱯᱟᱲᱦᱟᱜ ᱠᱟᱱᱟ, ᱪᱮᱫ ᱮᱴᱠᱮᱴᱚᱬᱮ, ᱩᱱᱠᱩᱣᱟᱜ ᱫᱩᱠ ᱥᱩᱠ ᱠᱟᱛᱷᱟ ᱠᱚ ᱵᱩᱡᱷᱟᱹᱣᱮᱫ ᱜᱮᱭᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱱᱩᱭ ᱱᱤᱛᱚᱜ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱤᱱᱤᱡ ᱢᱟᱪᱮᱛ ᱜᱚᱢᱠᱮ ᱵᱚᱱ ᱧᱮᱞ ᱠᱮᱫᱮᱭᱟ᱾ ᱱᱩᱭ ᱫᱚ ᱦᱩᱭᱩᱜ ᱠᱟᱱᱟᱭ 2004 ᱠᱷᱚᱱ ᱱᱚᱰᱮ ᱵᱟᱦᱟᱞ ᱞᱮᱱᱟᱭ᱾ ᱛᱚ ᱱᱤᱛ ᱫᱷᱟᱹᱵᱤᱡ ᱦᱚᱸ ᱩᱱᱤ ᱟᱹᱰᱤ ᱠᱩᱨᱩᱢᱩᱴᱩ ᱛᱮᱜᱮ ᱱᱚᱣᱟ ᱚᱞ ᱤᱛᱩᱱ ᱟᱥᱲᱟᱭ ᱪᱟᱞᱟᱣᱮᱫᱼᱟ᱾ ᱛᱟᱨᱯᱚᱨᱮ ᱱᱤᱛᱚᱜ ᱚᱱᱟ ᱵᱤᱳ ᱟᱥᱮᱠᱟ ᱯᱟᱥᱴᱟ ᱠᱷᱚᱱ ᱜᱚᱲᱚ ᱥᱚᱯᱚᱦᱚᱫ ᱠᱟᱛᱮᱫ ᱱᱤᱛᱚᱜ ᱪᱮᱛᱟᱱ ᱛᱟᱱᱟᱞᱟ ᱠᱷᱚᱱ ᱥᱚᱱᱮᱨ ᱪᱟᱱᱟᱪ ᱫᱷᱟᱹᱵᱤᱡ ᱦᱟᱸᱜ ᱠᱚ ᱮᱢ ᱠᱟᱜ ᱠᱚᱣᱟ ᱯᱟᱨᱢᱤᱥᱚᱱ᱾ ᱟᱨ ᱤᱱᱟᱹ ᱯᱚᱨᱮ ᱫᱚ ᱯᱤᱡᱤ ᱵᱟᱠᱷᱨᱟ ᱦᱚᱸᱠᱤᱱ ᱠᱩᱠᱢᱩ ᱠᱤᱱ ᱫᱚᱦᱚ ᱟᱠᱟᱫᱼᱟ, ᱟᱜᱟᱢᱤ ᱠᱩᱠᱢᱩ, ᱡᱟᱦᱟᱸ ᱛᱟᱹᱠᱤᱱ ᱢᱟᱪᱮᱛ ᱜᱚᱢᱠᱮ ᱠᱤᱱ ᱞᱟᱹᱭ ᱥᱚᱫᱚᱨ ᱠᱮᱜᱼᱟ, ᱚᱱᱟ ᱫᱚ ᱟᱜᱟᱢᱤ ᱠᱩᱠᱢᱩ ᱠᱟᱱ ᱛᱟᱹᱠᱤᱱᱟ᱾ ᱚᱱᱟ ᱫᱚ ᱦᱩᱭᱩᱜ ᱠᱟᱱᱟ ᱯᱤᱡᱤ ᱠᱤᱱ ᱠᱚᱨᱟᱣ ᱦᱚᱪᱚ ᱠᱚᱣᱟ ᱢᱮᱱᱛᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱯᱟᱥᱴᱟ ᱠᱷᱚᱱ ᱠᱤᱱ ᱞᱟᱹᱭ ᱦᱚᱪᱚ ᱠᱮᱫ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱥᱟᱹᱜᱩᱱ ᱡᱚᱦᱟᱨ᱾